ᱦᱚᱭ ᱨᱮᱠᱚ ᱠᱚᱭᱮᱜ ᱫᱚ, ᱚᱠᱚᱭ ᱵᱟᱥ ᱠᱚ ᱟᱴᱚᱠ ᱮᱫᱟ, ᱚᱠᱚᱭ ᱵᱟᱡᱟᱨ ᱨᱮᱠᱚ ᱪᱟᱞᱟᱜ, ᱚᱠᱚᱭ ᱫᱩᱨᱜᱟᱹᱛᱚᱞᱟ, ᱩᱱᱠᱩᱣᱟᱜ ᱫᱚ ᱩᱱ ᱥᱚᱢᱚᱭ ᱫᱩᱨᱜᱟᱹ ᱯᱩᱡᱟᱹ ᱦᱩᱭᱩᱜ ᱠᱟᱱ ᱛᱟᱠᱚ ᱠᱷᱟᱹᱛᱤᱨ ᱛᱮ ᱚᱸᱰᱮ ᱠᱚ ᱥᱮᱱᱚᱜ ᱠᱟᱱᱟ᱾ ᱚᱱᱟ ᱫᱚ ᱟᱵᱚᱣᱟᱜ ᱫᱚ ᱫᱷᱚᱨᱚᱢ ᱨᱮᱱᱟᱜ ᱥᱚᱴᱷᱤᱠ ᱠᱟᱛᱷᱟ ᱫᱚ ᱵᱟᱝ ᱠᱟᱱᱟ᱾ ᱫᱮᱥ ᱫᱤᱥᱚᱢ ᱨᱮ ᱥᱟᱱᱟᱢ ᱟᱵᱚ ᱦᱚᱲ ᱴᱷᱮᱱ ᱟᱵᱚ ᱱᱚᱣᱟ ᱱᱮᱦᱚᱨ ᱵᱚᱱ ᱫᱚᱦᱚᱭᱟ ᱡᱮ ᱟᱵᱚ ᱫᱚ ᱟᱵᱚᱣᱟᱜ ᱨᱟᱸᱫᱟ ᱨᱮᱜᱮ ᱫᱮᱱ ᱵᱚᱱ ᱱᱚᱣᱟ ᱴᱷᱟᱹᱠᱩᱨ ᱟᱨᱟᱫᱷᱚᱱ ᱨᱮ ᱫᱟᱸᱥᱟᱭ ᱵᱚᱱ ᱠᱮᱢᱟᱣ ᱢᱟ, ᱚᱱᱟ ᱨᱮ ᱠᱚᱠᱚᱭ ᱨᱮᱱᱟᱜ ᱦᱚᱸ ᱵᱟᱝ ᱠᱟᱱᱟ᱾ ᱟᱹᱰᱤ ᱡᱟᱭᱜᱟ ᱨᱮ ᱧᱮᱞᱚᱜ ᱠᱟᱱᱟ ᱡᱮ ᱟᱯᱟᱱ ᱟᱹᱯᱤᱱ ᱥᱟᱭᱠᱮᱞ, ᱢᱚᱴᱚᱨ ᱥᱟᱭᱠᱮᱞ ᱛᱮ ᱩᱰᱩᱠ ᱮᱱ ᱛᱟᱠᱚ, ᱚᱱᱟ ᱟᱛᱳ ᱵᱚᱞᱚ ᱞᱟᱦᱟᱨᱮ ᱥᱟᱢᱟᱱ ᱰᱨᱮᱥᱮᱱ ᱱᱟᱠᱚ ᱥᱮ ᱦᱚᱨᱚᱜ ᱵᱟᱸᱫᱮᱭᱮᱱ ᱛᱟᱠᱚ, ᱫᱤᱭᱮ ᱠᱚ ᱮᱱᱮᱡ ᱠᱚ ᱚᱲᱟᱜ ᱮᱱᱟ᱾ ᱟᱛᱳ ᱠᱷᱚᱱ ᱪᱮᱫ ᱞᱮᱠᱟ ᱵᱷᱟᱵᱽᱛᱮ ᱩᱰᱩᱠᱚᱜ ᱟᱵᱚᱱ ᱱᱤᱭᱟᱹ ᱫᱚ ᱠᱷᱟᱡ? ᱦᱮᱸ, ᱱᱚᱣᱟ ᱟᱹᱰᱤ ᱟᱹᱰᱤ ᱱᱟᱯᱟᱭ ᱠᱟᱛᱷᱟ᱾ ᱱᱚᱝᱠᱟ ᱜᱮ ᱱᱟᱦᱟᱜ ᱫᱚ ᱧᱮᱞᱚᱜᱚᱜ ᱠᱟᱱᱟ᱾ ᱠᱟᱛᱷᱟ ᱦᱩᱭᱩᱜ ᱠᱟᱱᱟ, ᱢᱤᱫᱴᱟᱝ ᱦᱚᱲ ᱟᱫ ᱞᱮᱱᱠᱷᱟᱱ ᱵᱚᱱ ᱡᱟ ᱦᱩᱭᱩᱜ, ᱡᱚᱛᱚ ᱦᱟᱱᱛᱮ ᱱᱟᱛᱮ ᱦᱤᱴᱟᱹᱝ ᱡᱷᱟᱲᱟᱝ ᱠᱟᱱᱟ᱾ ᱠᱟᱛᱷᱟ ᱦᱩᱭᱩᱜ ᱠᱟᱱᱟ, ᱟᱵᱚ ᱫᱟᱸᱥᱟᱭ ᱨᱮᱱ ᱡᱟᱦᱟᱸᱭ ᱜᱩᱨᱩ ᱵᱚᱸᱜᱟ ᱥᱮᱯᱮᱧ ᱠᱟᱛᱮ ᱱᱩᱠᱩ ᱵᱚᱦᱚᱜ ᱨᱮ ᱠᱚᱞᱜᱟ ᱨᱩᱯ ᱨᱮ ᱫᱤᱯᱤᱞ ᱠᱟᱛᱮ, ᱟᱨ ᱥᱚᱸᱜᱮ ᱨᱮ ᱡᱟᱦᱟᱸ ᱫᱟᱸᱥᱟᱭ ᱨᱮᱱᱟᱜ, ᱡᱟᱦᱟᱸ ᱠᱷᱚᱱ ᱫᱟᱸᱥᱟᱭ ᱚᱲᱟᱜ ᱠᱚ ᱩᱰᱩᱠᱚᱜ ᱠᱟᱱ ᱫᱚᱠᱚ, ᱢᱟᱹᱡᱷᱤ ᱛᱷᱟᱱ ᱠᱷᱚᱱ ᱠᱚ ᱩᱰᱩᱠᱚᱜ ᱠᱟᱱ ᱫᱚᱠᱚ, ᱥᱮ ᱢᱟᱹᱡᱷᱤ ᱟᱠᱷᱲᱟ ᱠᱷᱚᱱ ᱠᱚ ᱩᱰᱩᱠᱚᱜ ᱠᱟᱱ ᱫᱚᱠᱚ, ᱯᱳᱭᱞᱳ ᱯᱮ ᱫᱷᱟᱣ ᱵᱚᱸᱜᱟ ᱠᱚ ᱡᱟᱜᱟᱣᱮᱫ ᱠᱚᱣᱟ, ᱚᱴᱷᱮᱞ ᱚᱴᱷᱮᱞ ᱫᱷᱚᱨᱚᱢ ᱜᱩᱨᱩ, ᱚᱴᱷᱮᱞ ᱚᱴᱷᱮᱞ ᱠᱟᱢᱨᱩ ᱜᱩᱨᱩ, ᱜᱩᱨᱩ ᱦᱳ, ᱜᱩᱨᱩ ᱦᱳ, ᱪᱚᱞᱚ ᱞᱟᱝ ᱫᱤᱥᱚᱢ ᱛᱮ᱾ ᱢᱟᱹᱱᱢᱤ ᱟᱨ ᱜᱩᱨᱩ ᱠᱤᱱ ᱜᱟᱞᱢᱟᱨᱟᱣ ᱠᱟᱱᱟ᱾ ᱜᱩᱨᱩ ᱟᱨ ᱪᱮᱞᱟ ᱥᱟᱹᱜᱟᱹᱭ ᱠᱤᱱ ᱛᱚᱞ ᱠᱟᱫᱟ᱾ ᱱᱩᱠᱩ ᱫᱚ ᱩᱱᱤ ᱜᱩᱨᱩ ᱠᱟᱱᱟᱭ ᱟᱨ ᱱᱩᱭ ᱪᱮᱞᱟ ᱠᱟᱱᱟᱭ᱾ ᱛᱟᱦᱞᱮ ᱚᱴᱷᱮᱞ ᱚᱴᱷᱮᱞ ᱠᱟᱢᱨᱩ ᱜᱩᱨᱩ, ᱚᱴᱷᱮᱞ ᱚᱴᱷᱮᱞ ᱵᱩᱨᱩᱝ ᱜᱩᱨᱩ, ᱵᱷᱩᱣᱟᱹᱝ ᱜᱩᱨᱩ, ᱜᱩᱨᱩ ᱦᱳ, ᱜᱩᱨᱩ ᱦᱳ, ᱪᱚᱞᱚ ᱵᱚᱱ ᱫᱤᱥᱚᱢ ᱛᱮ᱾ ᱱᱚᱣᱟ ᱡᱮ ᱟᱹᱭᱩᱨᱮ ᱠᱟᱱᱟᱭ, ᱫᱤᱥᱚᱢ ᱛᱮ ᱟᱹᱜᱩᱭᱮ ᱠᱟᱱᱟᱭ, ᱩᱱᱤ ᱫᱚ ᱛᱟᱲᱟᱢ ᱛᱮᱜᱮ ᱠᱚ ᱦᱤᱡᱩᱜᱼᱟ᱾ ᱱᱩᱭ ᱛᱟᱲᱟᱢ ᱛᱮ ᱟᱠᱚ ᱡᱟᱦᱟᱸ ᱟᱹᱛᱩ ᱠᱚ ᱢᱮᱱᱟᱜ, ᱛᱤᱱᱟᱹᱜ ᱟᱹᱛᱩ ᱢᱮᱱᱟᱜ ᱫᱚ, ᱟᱹᱛᱩ ᱨᱮ ᱱᱩᱭ ᱠᱚ ᱴᱷᱟᱹᱠᱩᱨᱟ ᱠᱚ ᱟᱨᱟᱫᱷᱚᱱ ᱮᱫᱟ ᱦᱚᱲ ᱟᱹᱛᱩ ᱨᱮ᱾ ᱱᱚᱣᱟ ᱫᱚ ᱢᱚᱴᱚᱨ ᱥᱟᱭᱠᱮᱞ ᱛᱮ ᱥᱮ ᱦᱟᱱᱟ ᱴᱨᱟᱠᱴᱟᱨ ᱛᱮ ᱥᱮ ᱡᱟᱦᱟᱱᱟᱜ ᱜᱟᱹᱰᱤ ᱛᱮ ᱥᱮᱱ ᱠᱟᱛᱮ ᱥᱮ ᱫᱤᱠᱩ ᱵᱟᱡᱟᱨ ᱨᱮ ᱠᱚᱭ ᱞᱟᱹᱜᱤᱫ ᱫᱚ ᱟᱵᱚ ᱫᱚ ᱵᱟᱵᱚᱱ ᱥᱮᱱᱚᱜ ᱠᱟᱱᱟ᱾ ᱟᱵᱚ ᱫᱚ ᱠᱚᱠᱚᱭᱟᱱ ᱡᱟᱹᱛᱤ ᱜᱮᱵᱚᱱ ᱵᱟᱝ ᱠᱟᱱᱟ᱾ ᱟᱵᱚ ᱡᱚᱛᱚ ᱫᱚ ᱵᱟᱝ, ᱚᱠᱚᱭ ᱠᱚᱭᱟ? ᱡᱟᱦᱟᱸᱭ ᱪᱮᱫ ᱦᱚᱸ ᱵᱟᱹᱱᱩᱜ ᱛᱟᱭᱟ᱾ ᱟᱵᱚᱣᱟᱜ ᱢᱟ ᱡᱚᱛᱚ ᱢᱮᱱᱟᱜ ᱫᱚ, ᱪᱮᱫᱟᱜ ᱵᱚᱱ ᱠᱚᱭᱟ? ᱛᱟᱦᱞᱮ ᱟᱵᱚᱣᱟᱜ ᱫᱚ ᱡᱚᱢᱟᱜ ᱧᱩᱣᱟᱜ ᱡᱚᱛᱚ ᱜᱮ ᱵᱚᱸᱜᱟ ᱵᱩᱨᱩ ᱠᱚ ᱥᱚᱝᱠᱷᱟᱫ ᱵᱚᱱᱟ, ᱟᱨ ᱢᱚᱧᱪᱚᱯᱩᱨᱤ ᱨᱮ ᱴᱷᱟᱹᱠᱩᱨᱟᱜ ᱵᱚᱸᱜᱟ ᱵᱩᱨᱩ ᱥᱮᱯᱮᱧ ᱠᱟᱛᱮ ᱜᱮ ᱢᱮᱱᱟᱜ ᱵᱚᱱᱟ᱾ ᱠᱟᱛᱮ ᱚᱱᱟ ᱡᱟᱦᱟᱸ ᱢᱤᱫᱴᱟᱝ ᱴᱟᱸᱲᱟ ᱠᱚ ᱟᱹᱜᱩᱭᱟ, ᱴᱟᱸᱲᱟ ᱠᱚ ᱟᱹᱜᱩ, ᱚᱱᱟ ᱫᱚ ᱴᱷᱤᱠᱟ ᱠᱟᱱᱟ, ᱱᱚᱣᱟ ᱨᱮᱫᱚ ᱚᱱᱟ ᱥᱩᱱᱩᱢ ᱥᱤᱸᱫᱩᱨ ᱛᱟᱦᱮᱱᱟ᱾ ᱟᱨ ᱱᱩᱠᱩ ᱡᱟᱦᱟᱸᱭ ᱫᱮᱵᱟᱞᱳ ᱜᱩᱨᱩ ᱵᱚᱸᱜᱟ ᱢᱮᱱᱟᱜ ᱠᱚᱫᱚ, ᱱᱩᱠᱩᱣᱟᱜ ᱥᱟᱠᱚᱢ ᱛᱟᱦᱮᱱᱟ᱾ ᱥᱟᱠᱚᱢ ᱪᱮᱫ ᱠᱟᱱᱟ? ᱵᱟᱵᱮᱨ ᱨᱮᱱᱟᱜ, ᱵᱟᱪᱠᱚᱢ ᱵᱟᱵᱮᱨ ᱨᱮᱱᱟᱜ ᱪᱟᱹᱢᱩᱴ ᱠᱟᱱᱟ᱾ ᱡᱚᱠᱷᱚᱱ ᱱᱩᱠᱩ ᱟᱠᱚ ᱡᱟᱦᱟᱸ ᱛᱤ ᱠᱚ ᱛᱩᱞᱟ, ᱥᱟᱠᱚᱢ ᱠᱚ ᱦᱚᱨᱚᱜᱟ, ᱱᱚᱰᱮ ᱵᱮᱫᱷᱟᱜᱼᱟ, ᱚᱨ ᱦᱩᱭᱩᱜᱼᱟ᱾ ᱟᱵᱟᱨ ᱡᱟᱸᱜᱟ ᱠᱚ ᱫᱟᱜ, ᱯᱟᱹᱲᱤ ᱠᱚ ᱦᱟᱛᱟᱣᱟ, ᱡᱟᱸᱜᱟ ᱠᱚ ᱩᱫᱩᱜᱟ, ᱚᱸᱰᱮ ᱡᱟᱸᱜᱟ ᱨᱮ ᱛᱚᱞ ᱠᱟᱛᱮ ᱵᱮᱫᱷᱟ ᱦᱩᱭᱩᱜᱼᱟ᱾ ᱠᱟᱹᱴᱩᱵ ᱡᱚᱠᱷᱚᱱ ᱩᱫᱮᱜᱟ, ᱱᱩᱭ ᱫᱚ ᱢᱩᱫᱟᱹᱢᱮ ᱦᱚᱨᱚᱜᱟ, ᱚᱱᱟ ᱛᱚᱞ ᱠᱟᱛᱮ ᱵᱮᱫᱷᱟᱣ ᱦᱩᱭᱩᱜᱼᱟ᱾ ᱡᱚᱠᱷᱚᱱ ᱫᱟᱸᱥᱟᱭ ᱥᱮᱨᱮᱧ ᱥᱟᱶᱛᱮ ᱫᱟᱸᱥᱟᱭ ᱵᱚᱸᱜᱟ ᱠᱚ ᱦᱤᱡᱩᱜᱼᱟ, ᱱᱩᱠᱩ ᱫᱚ ᱩᱱᱠᱩ ᱚᱱᱟ ᱟᱠᱚᱣᱟᱜ ᱥᱟᱠᱚᱢ ᱠᱚ ᱞᱟᱹᱜᱤᱫ ᱥᱚᱸᱜᱮ ᱛᱮ ᱱᱚᱣᱟ ᱠᱚ ᱤᱫᱤ ᱦᱩᱭᱩᱜᱼᱟ᱾ ᱛᱚ ᱱᱚᱜᱼᱚ ᱱᱚᱣᱟ ᱤᱫᱤ ᱠᱟᱛᱮᱫ ᱱᱩᱠᱩ ᱥᱩᱱᱩᱢ ᱥᱤᱸᱫᱩᱨ ᱟᱛᱮᱫ ᱢᱤᱫ ᱞᱚᱴᱟ ᱫᱟᱜ ᱛᱟᱦᱮᱱᱟ ᱴᱟᱲᱟ ᱨᱮ, ᱟᱨ ᱢᱤᱫᱴᱟᱝ ᱴᱟᱲᱟ ᱨᱮ ᱡᱟᱦᱟᱸ ᱥᱤᱫᱟᱹ ᱪᱟᱣᱞᱮ ᱠᱚ ᱟᱛᱟᱝᱟ᱾ ᱥᱤᱫᱟᱹ ᱪᱟᱣᱞᱮ ᱪᱮᱫ ᱠᱟᱱᱟ? ᱱᱚᱣᱟ ᱫᱚ ᱵᱚᱸᱜᱟ ᱮᱢᱚᱜ, ᱵᱚᱸᱜᱟᱜ ᱞᱟᱹᱜᱤᱫ ᱥᱟᱯᱟᱵ ᱠᱟᱱᱟ᱾ ᱡᱚᱛᱚ ᱚᱲᱟᱜ ᱨᱮ ᱡᱟᱦᱟᱸ ᱦᱩᱭᱩᱜᱼᱟ, ᱛᱟᱦᱚᱞᱮ ᱚᱱᱟ ᱥᱟᱢᱟᱝ ᱠᱟᱛᱮ ᱥᱮᱱ ᱞᱮᱠᱷᱟᱱ ᱫᱚ, ᱚᱱᱟ ᱜᱟᱹᱰᱤ ᱛᱮ ᱫᱮᱡ ᱞᱮᱱᱠᱷᱟᱱ ᱫᱚ ᱫᱤᱠᱩ ᱵᱟᱡᱟᱨ ᱨᱮ ᱥᱮᱱᱚᱜ ᱫᱚ ᱵᱟᱝ ᱞᱟᱜᱟᱜᱼᱟ᱾ ᱡᱚᱠᱷᱚᱱ ᱡᱟᱦᱟᱸ ᱟᱹᱛᱩ ᱨᱮᱠᱚ ᱵᱚᱞᱚᱱᱟ, ᱯᱳᱭᱞᱳ ᱢᱟᱹᱡᱷᱤ ᱚᱲᱟᱜ ᱠᱚ ᱯᱟᱸᱡᱟᱭᱟ᱾ ᱢᱟᱹᱡᱷᱤ ᱚᱠᱚᱭ ᱠᱟᱱᱟᱭ? ᱢᱟᱹᱡᱷᱤ ᱜᱮ ᱴᱷᱟᱹᱠᱩᱨ ᱠᱟᱱᱟᱭ᱾ ᱢᱚᱧᱪᱚᱯᱩᱨᱤ ᱨᱮ ᱴᱷᱟᱹᱠᱩᱨᱟᱜ ᱯᱟᱦᱴᱟ ᱜᱮ ᱢᱟᱹᱡᱷᱤ ᱛᱷᱟᱱ ᱨᱮ ᱪᱟᱞ ᱟᱠᱟᱱᱟ, ᱢᱟᱹᱡᱷᱤ ᱦᱟᱲᱟᱢ ᱱᱩᱭ ᱯᱚᱨᱤᱪᱟᱞᱚᱱ ᱮᱫᱟ᱾ ᱥᱮᱨᱢᱟᱯᱩᱨᱤ ᱨᱮ ᱪᱟᱹᱣᱲᱤᱭᱟᱹ ᱢᱮᱞᱟ ᱨᱮᱱ ᱡᱟᱦᱟᱸ ᱢᱟᱹᱡᱷᱤ ᱦᱟᱲᱟᱢᱮ ᱛᱟᱦᱮᱸ ᱠᱟᱱᱟ, ᱴᱷᱟᱹᱠᱩᱨ ᱥᱚᱭᱚᱝ ᱮ ᱛᱟᱦᱮᱸ ᱠᱟᱱᱟ᱾ ᱢᱚᱧᱪᱚᱯᱩᱨᱤ ᱨᱮ ᱟᱹᱛᱩ ᱨᱮ ᱡᱟᱦᱟᱸᱭ ᱟᱹᱛᱩ ᱢᱟᱹᱡᱷᱤ ᱢᱮᱱᱟᱭ ᱫᱮ, ᱩᱱᱤ ᱴᱷᱮᱱ ᱯᱳᱭᱞᱳ ᱠᱚ ᱮᱱᱮᱡᱟ᱾ ᱩᱱᱤ ᱢᱟᱹᱡᱷᱤ ᱴᱷᱮᱱ ᱵᱟᱠᱚ ᱮᱱᱮᱡ ᱞᱮᱠᱷᱟᱱ ᱟᱹᱛᱩ ᱨᱮᱱ ᱮᱴᱟᱜ ᱜᱩᱱᱤ ᱜᱩᱨᱩ ᱴᱷᱮᱱ ᱵᱟᱠᱚ ᱮᱱᱮᱡᱼᱟ᱾ ᱚᱱᱟ ᱛᱮᱜᱮ ᱱᱩᱠᱩ ᱠᱚ ᱢᱮᱱᱟ, "ᱛᱤᱢᱤᱱ ᱥᱟᱺᱜᱤᱧ ᱢᱟᱹᱡᱷᱤ ᱚᱲᱟᱜ ᱫᱚ, ᱞᱟᱹᱭ ᱟᱞᱮ ᱯᱮ ᱜᱳ, ᱯᱟᱨᱟᱱᱤᱠ ᱵᱟᱠᱷᱳᱞ ᱫᱚ᱾ ᱯᱟᱨᱟᱱᱤᱠ ᱢᱟᱹᱡᱷᱤ ᱚᱲᱟᱜ ᱨᱮᱞᱮ ᱮᱱᱮᱡ ᱥᱮᱨᱮᱧᱟ ᱟᱨ ᱯᱟᱨᱟᱱᱤᱠ ᱵᱟᱠᱷᱳᱞ ᱨᱮᱞᱮ ᱮᱱᱮᱡ ᱥᱩᱞᱟᱹᱝᱟ᱾" ᱱᱚᱣᱟ ᱚᱱᱟ ᱠᱟᱛᱷᱟ ᱢᱮᱱ ᱠᱟᱛᱮ ᱢᱟᱹᱡᱷᱤ ᱯᱟᱨᱟᱱᱤᱠ ᱜᱮ ᱯᱳᱭᱞᱳ ᱠᱚ ᱮᱱᱮᱡᱟ᱾ ᱟᱫᱚ ᱫᱤᱠᱩ ᱨᱮᱫᱚ ᱢᱟᱹᱡᱷᱤ ᱦᱚᱸ ᱵᱟᱹᱱᱩᱜ ᱠᱚᱣᱟ, ᱯᱟᱨᱟᱱᱤᱠ ᱦᱚᱸ ᱵᱟᱹᱱᱩᱜ ᱠᱚᱣᱟ, ᱪᱤᱞᱤ ᱦᱚᱸ ᱵᱟᱹᱱᱩᱜ ᱠᱚᱣᱟ᱾ ᱱᱩᱠᱩ ᱛᱤᱱᱟᱹᱜ ᱟᱹᱛᱩ, ᱦᱚᱲ ᱟᱹᱛᱩ ᱢᱮᱱᱟᱜ ᱫᱚ, ᱥᱟᱱᱛᱟᱲ ᱟᱹᱛᱩ ᱢᱮᱱᱟᱜ ᱫᱚ, ᱟᱵᱚ ᱩᱱᱠᱩ ᱯᱨᱚᱛᱛᱮᱠᱴᱤ ᱡᱷᱚᱛᱚ ᱚᱲᱟᱜ ᱨᱮᱜᱮ, ᱡᱩᱫᱤ ᱚᱲᱟᱜ ᱥᱤᱧ ᱛᱟᱦᱮᱱᱟ, ᱚᱲᱟᱜ ᱨᱮ ᱵᱟᱹᱱᱩᱜ ᱠᱚᱣᱟ ᱦᱚᱲ, ᱛᱟᱦᱚᱞᱮ ᱯᱮ ᱫᱷᱟᱣ, ᱢᱤᱫ ᱫᱷᱟᱣ ᱠᱚ ᱟᱹᱪᱩᱨ ᱠᱩᱲᱟᱹᱣᱟᱜ ᱛᱮ ᱮᱱᱮᱡ ᱯᱟᱨᱚᱢᱚᱜᱼᱟ ᱠᱚ᱾ ᱛᱚ ᱚᱱᱟ ᱞᱮᱠᱟᱛᱮ ᱟᱵᱚᱣᱟᱜ ᱫᱚ ᱫᱟᱸᱥᱟᱭ ᱡᱮᱢᱚᱱ ᱵᱚᱸᱜᱟ ᱠᱚ ᱤᱫᱤ ᱠᱮᱫ ᱠᱚᱣᱟ, ᱟᱵᱚᱨᱮᱱ ᱱᱩᱠᱩ ᱫᱟᱸᱥᱟᱭ ᱨᱮᱱ ᱡᱟᱦᱟᱸᱭ ᱵᱚᱸᱜᱟ ᱢᱮᱱᱟᱜ ᱠᱚᱫᱚ, ᱱᱩᱠᱩ ᱦᱟᱺᱰᱤ ᱯᱟᱹᱣᱨᱟᱹ ᱪᱮᱫ ᱦᱚᱸ ᱵᱟᱠᱚ ᱧᱩᱭᱟ, ᱪᱩᱴᱤ ᱛᱷᱟᱢᱟᱠᱩᱨ ᱵᱟᱠᱚ ᱧᱩᱭᱟ᱾ ᱚᱱᱟ ᱦᱚᱛᱮᱡ ᱛᱮ ᱡᱟᱦᱟᱸᱭ ᱦᱟᱺᱰᱤ ᱧᱩ ᱠᱟᱛᱮ ᱱᱩᱠᱩ ᱜᱩᱨᱩ ᱵᱚᱸᱜᱟ ᱟᱥᱮᱱ ᱫᱚ, ᱫᱟᱸᱥᱟᱭ ᱮᱱᱮᱡ ᱫᱚ, ᱱᱚᱣᱟ ᱫᱚ ᱟᱹᱰᱤ ᱢᱟᱨᱟᱝ ᱯᱟᱯ ᱠᱟᱹᱢᱤ ᱠᱟᱱᱟ᱾ ᱱᱩᱠᱩ ᱵᱚᱸᱜᱟ ᱥᱚᱸᱜᱮ ᱨᱮ ᱢᱮᱱᱟᱜ ᱠᱚ ᱠᱷᱟᱹᱛᱤᱨ ᱛᱮ ᱟᱵᱚᱨᱮᱱ ᱡᱟᱦᱟᱸᱭ ᱦᱚᱲ ᱫᱟᱸᱥᱟᱭ ᱮᱱᱮᱡ ᱥᱮᱱ ᱠᱟᱛᱮ ᱦᱟᱹᱱᱤ ᱱᱟᱹᱭ ᱚᱲᱟᱜ ᱨᱮ ᱦᱟᱺᱰᱤ ᱥᱮᱸᱫᱽᱨᱟ, ᱯᱟᱹᱣᱨᱟᱹ ᱥᱮᱸᱫᱽᱨᱟ ᱵᱟᱠᱚ ᱵᱚᱞᱚᱱᱟ᱾ ᱟᱨᱦᱚᱸ ᱡᱚᱠᱷᱚᱱ ᱫᱟᱸᱥᱟᱭ ᱮᱱᱮᱡ ᱥᱟᱹᱛ ᱮᱱᱟ, ᱟᱨᱦᱚᱸ ᱩᱱᱠᱩ ᱚᱲᱟᱜ ᱨᱮᱜᱮ ᱥᱚᱢ ᱥᱩᱛᱩᱜ ᱠᱟᱛᱮ ᱠᱚ ᱟᱹᱜᱩ ᱠᱚᱣᱟ ᱠᱚ᱾ ᱛᱟᱦᱚᱞᱮ ᱚᱸᱰᱮ ᱦᱚᱸ ᱩᱱᱠᱩ ᱥᱮᱨᱮᱧ ᱛᱮᱠᱚ, ᱥᱮᱨᱮᱧ ᱨᱮᱜᱮ ᱛᱚ ᱠᱟᱛᱷᱟ ᱫᱚ ᱢᱮᱱᱟᱜ ᱛᱟᱵᱚᱱᱟ᱾ ᱚᱸᱰᱮ ᱠᱚ ᱢᱮᱱᱟ ᱡᱮ, "ᱜᱩᱨᱩ ᱦᱳ, ᱫᱮᱥ ᱫᱤᱥᱚᱢᱮ ᱟᱥᱮᱱ ᱠᱮᱫ ᱢᱮ, ᱜᱩᱨᱩ ᱦᱳ, ᱜᱚᱴᱟ ᱫᱤᱥᱚᱢᱮ ᱟᱥᱮᱱ ᱠᱮᱫ ᱢᱮ, ᱜᱩᱨᱩ ᱦᱳ, ᱟᱫᱚ ᱦᱚᱧ ᱟᱥᱮᱱ ᱠᱮᱢᱟ, ᱜᱩᱨᱩ ᱦᱳ, ᱪᱚᱞᱚ ᱞᱟᱝ ᱚᱲᱟᱜ ᱛᱮ᱾" ᱟᱵᱟᱨ ᱩᱱᱤ ᱞᱟᱹᱭᱫᱟ, "ᱯᱩᱵ ᱥᱮᱫ ᱤᱧ ᱟᱥᱮᱱ ᱠᱮᱫ ᱢᱮ, ᱯᱚᱥᱪᱤᱢ ᱥᱮᱫ ᱤᱧ ᱟᱥᱮᱱ ᱠᱮᱫ ᱢᱮ, ᱩᱛᱛᱚᱨ ᱥᱮᱫ ᱤᱧ ᱟᱥᱮᱱ ᱠᱮᱫ, ᱫᱚᱠᱠᱷᱤᱱ ᱥᱮᱫ ᱤᱧ ᱟᱥᱮᱱ ᱠᱮᱫ ᱢᱮ, ᱯᱩᱵ ᱥᱮᱫ ᱧᱩᱛ ᱮᱱᱟ, ᱫᱚᱠᱠᱷᱤᱱ ᱥᱮᱫ ᱧᱩᱛ ᱮᱱᱟ, ᱜᱩᱨᱩ ᱦᱳ, ᱟᱫᱚ ᱦᱚᱧ ᱟᱥᱮᱱ ᱠᱮᱢᱟ, ᱜᱩᱨᱩ ᱦᱳ, ᱪᱚᱞᱚ ᱞᱟᱝ ᱚᱲᱟᱜ ᱛᱮ᱾" ᱢᱟᱱᱮ ᱟᱨᱚ ᱵᱟᱭᱮ ᱠᱟᱱᱟᱭ ᱜᱩᱨᱩ᱾ ᱟᱵᱟᱨ ᱩᱱᱤᱭᱮ ᱢᱮᱱ ᱮᱫᱟ ᱡᱮ ᱛᱤᱨᱭᱳ ᱛᱮᱦᱚᱧ ᱟᱥᱮᱱ ᱠᱮᱫ ᱢᱮ, ᱵᱟᱱᱟᱢ ᱛᱮᱦᱚᱧ ᱟᱥᱮᱱ ᱠᱮᱫ ᱢᱮ, ᱵᱷᱩᱣᱟᱹᱝ ᱛᱮᱦᱚᱧ ᱟᱥᱮᱱ ᱠᱮᱫ ᱢᱮ, ᱡᱷᱟᱹᱭ ᱛᱮᱦᱚᱧ ᱟᱥᱮᱱ, ᱠᱟᱸᱥᱟ ᱛᱮᱦᱚᱧ ᱟᱥᱮᱱ ᱠᱮᱫ ᱢᱮ, ᱜᱩᱨᱩ ᱦᱳ ᱟᱫᱚ ᱦᱚᱧ ᱟᱥᱮᱱ ᱠᱮᱢᱟ, ᱜᱩᱨᱩ ᱦᱳ ᱪᱚᱞᱚᱞᱟᱝ ᱚᱲᱟᱜ ᱛᱮ᱾ ᱛᱟᱨ ᱢᱟᱱᱮ ᱢᱟᱹᱱᱢᱤ ᱟᱨ ᱡᱤᱣᱤ ᱨᱩᱯᱤ ᱡᱟᱦᱟᱸᱭ ᱜᱩᱨᱩ ᱴᱷᱟᱹᱠᱩᱨ ᱢᱮᱱᱟᱜ, ᱟᱹᱠᱤᱱ ᱜᱩᱨᱩ ᱪᱮᱞᱟ ᱥᱟᱹᱜᱟᱹᱭ ᱨᱮ ᱪᱮᱞᱟ ᱜᱩᱨᱩᱭ ᱢᱮᱛᱟᱭ ᱠᱟᱱᱟ᱾ ᱛᱟᱦᱚᱞᱮ ᱩᱱᱠᱩ ᱚᱱᱠᱟᱛᱮ ᱟᱵᱚ ᱚᱲᱟᱜ ᱨᱮ ᱵᱟᱭ ᱦᱩᱭᱩᱜᱼᱟ᱾ ᱟᱵᱚ ᱦᱚᱲ ᱦᱚᱯᱚᱱ ᱫᱚ ᱡᱟᱦᱟᱸᱭ ᱫᱚ ᱫᱤᱠᱩᱣᱟᱜ ᱵᱷᱮᱠ ᱦᱟᱛᱟᱣ ᱠᱟᱛᱮ, ᱫᱤᱠᱩ ᱯᱩᱥᱤᱭᱟᱜ ᱠᱟᱛᱷᱟ ᱨᱮ ᱚᱱᱠᱟ ᱞᱮᱠᱟ ᱥᱚᱞᱚᱜᱚᱛ ᱠᱟᱛᱮ ᱱᱩᱠᱩ ᱡᱮ ᱦᱚᱭ ᱨᱮᱠᱚ ᱠᱚᱭᱮᱜ ᱫᱚ, ᱚᱠᱚᱭ ᱵᱟᱥ ᱠᱚ ᱟᱴᱚᱠ ᱮᱫᱟ, ᱚᱠᱚᱭ ᱵᱟᱡᱟᱨ ᱨᱮᱠᱚ ᱥᱮᱱᱚᱜ, ᱚᱠᱚᱭ ᱫᱩᱨᱜᱟᱹᱛᱚᱞᱟ, ᱩᱱᱠᱩᱣᱟᱜ ᱫᱚ ᱩᱱ ᱥᱚᱢᱚᱭ ᱫᱩᱨᱜᱟᱹ ᱯᱩᱡᱟᱹ ᱦᱩᱭᱩᱜ ᱠᱟᱱ ᱛᱟᱠᱚ ᱠᱷᱟᱹᱛᱤᱨ ᱛᱮ ᱚᱸᱰᱮ ᱠᱚ ᱥᱮᱱᱚᱜ ᱠᱟᱱᱟ᱾ ᱚᱱᱟ ᱫᱚ ᱟᱵᱚᱣᱟᱜ ᱫᱚ ᱫᱷᱚᱨᱚᱢ ᱨᱮᱱᱟᱜ ᱥᱚᱴᱷᱤᱠ ᱠᱟᱛᱷᱟ ᱫᱚ ᱵᱟᱝ ᱠᱟᱱᱟ᱾ ᱫᱮᱥ ᱫᱤᱥᱚᱢ ᱨᱮ ᱥᱟᱱᱟᱢ ᱟᱵᱚ ᱦᱚᱲ ᱴᱷᱮᱱ ᱟᱵᱚ ᱱᱚᱣᱟ ᱱᱮᱦᱚᱨ ᱵᱚᱱ ᱫᱚᱦᱚᱭᱟ ᱡᱮ ᱟᱵᱚ ᱫᱚ ᱟᱵᱚᱣᱟᱜ ᱨᱟᱸᱫᱟ ᱨᱮᱜᱮ ᱫᱮᱱ ᱵᱚᱱ ᱱᱚᱣᱟ ᱴᱷᱟᱹᱠᱩᱨ ᱟᱨᱟᱫᱷᱚᱱ ᱨᱮ ᱫᱟᱸᱥᱟᱭ ᱵᱚᱱ ᱠᱮᱢᱟᱣ ᱢᱟ᱾ ᱚᱱᱮ ᱚᱱᱟᱛᱮ ᱟᱵᱚ ᱫᱚ ᱦᱟᱸᱰᱮ ᱱᱟᱰᱮ ᱛᱮ ᱜᱟᱹᱰᱤ ᱛᱮ ᱫᱮᱡᱚᱜ ᱦᱚᱸ ᱵᱟᱝ ᱠᱟᱱᱟ ᱟᱨ ᱦᱚᱨ ᱨᱮ ᱠᱚᱠᱚᱭ ᱨᱮᱱᱟᱜ ᱦᱚᱸ ᱵᱟᱝ ᱠᱟᱱᱟ᱾ ᱟᱪᱪᱷᱟ ᱜᱩᱨᱩ ᱵᱟᱵᱟ, ᱱᱤᱭᱟᱹ ᱫᱟᱸᱥᱟᱭ ᱫᱚ ᱡᱟᱦᱟᱸ ᱵᱚᱱ ᱫᱟᱬᱟᱱ ᱠᱟᱱᱟ, ᱫᱟᱸᱥᱟᱭ ᱫᱟᱬᱟᱱ ᱥᱟᱶᱛᱮ ᱟᱵᱚᱱᱟᱜ ᱥᱟᱯᱟᱵ ᱠᱚᱫᱚ ᱢᱮᱱ ᱫᱚ ᱪᱮᱫ ᱪᱮᱫ ᱛᱟᱵᱚᱱ ᱠᱷᱟᱡ? ᱦᱮᱸ, ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱡᱟᱦᱟᱸ ᱡᱚᱛᱚ ᱠᱷᱚᱱ ᱢᱤᱫᱴᱟᱝ ᱠᱟᱡᱟᱠ ᱵᱚᱸᱜᱟ ᱵᱩᱨᱩ ᱠᱟᱱ ᱛᱟᱵᱚᱱᱟ, ᱱᱚᱣᱟ ᱨᱮᱱᱟᱜ ᱡᱟᱦᱟᱸ ᱥᱟᱯᱟᱵ ᱫᱚ ᱥᱮᱨᱢᱟᱯᱩᱨᱤ ᱠᱷᱚᱱ ᱞᱤᱴᱟᱹᱭ ᱟᱹᱜᱩ ᱟᱠᱟᱫᱟ᱾ ᱞᱤᱴᱟᱹ ᱟᱹᱜᱩ ᱠᱮᱫᱟᱭ ᱛᱤᱱᱨᱮ? ᱡᱚᱠᱷᱚᱱ ᱢᱟᱹᱱᱢᱤ ᱯᱟᱯ ᱨᱮᱠᱚ ᱯᱟᱱᱛᱮᱭᱮᱱ ᱠᱷᱟᱱ ᱫᱚ ᱥᱮᱨᱢᱟᱯᱩᱨᱤ ᱠᱷᱚᱱ ᱴᱷᱟᱹᱠᱩᱨ ᱡᱤᱣᱤ ᱥᱮᱸᱜᱮᱞ ᱫᱟᱜ ᱮ ᱡᱟᱹᱲᱤ ᱠᱮᱫᱟ, ᱯᱩᱦᱟᱹᱭ ᱟᱲᱟᱜ ᱠᱮᱫ ᱠᱚᱣᱟ, ᱢᱟᱹᱱᱢᱤ ᱫᱷᱟᱥᱟᱣ ᱨᱮᱱᱟᱜ ᱠᱟᱛᱷᱟᱭ ᱯᱟᱠᱠᱷᱚ ᱠᱮᱫᱟ ᱢᱚᱪᱟᱛᱮ᱾ ᱛᱟᱦᱚᱞᱮ ᱠᱷᱟᱱ ᱴᱷᱟᱹᱠᱨᱟᱹᱱ ᱟᱭᱳ ᱱᱩᱭᱟᱜ ᱛᱤ ᱥᱟᱵ ᱠᱟᱛᱮ ᱢᱮᱱ ᱠᱮᱫᱟ, "ᱵᱟᱝ, ᱟᱞᱚᱢ ᱱᱟᱥᱟᱣ ᱠᱚ ᱛᱟᱞᱟᱝᱟ, ᱟᱭᱳ ᱠᱟᱱᱟᱭ ᱛᱚ, ᱡᱤᱣᱤ ᱨᱟᱜ ᱠᱮᱫ ᱛᱟᱭᱟ᱾" ᱛᱟᱦᱚᱞᱮ ᱫᱮᱱ ᱞᱤᱴᱟᱹ ᱦᱚᱦᱚ ᱠᱟᱛᱮ ᱢᱮᱛᱟ ᱫᱮᱭᱟᱭ, "ᱫᱩ, ᱱᱚᱣᱟ ᱢᱚᱧᱪᱚᱯᱩᱨᱤ ᱨᱮ ᱟᱢ ᱤᱧᱟᱹᱜ ᱟᱭᱤᱱ, ᱤᱧᱟᱹᱜ ᱡᱟᱦᱟᱸ ᱦᱩᱭᱩᱜ ᱠᱟᱱᱟ ᱥᱟᱠᱷᱟ, ᱥᱟᱹᱲᱤ, ᱥᱩᱱᱩᱢ ᱥᱤᱸᱫᱩᱨ, ᱢᱩᱫᱟᱹᱢ, ᱯᱟᱹᱭᱲᱤ ᱢᱚᱧᱪᱚᱯᱩᱨᱤ ᱤᱫᱤ ᱢᱮ ᱫᱩ᱾ ᱟᱨ ᱴᱷᱟᱹᱠᱩᱨ ᱡᱤᱣᱤᱭᱟᱜ, ᱟᱢ ᱵᱟᱵᱟᱣᱟᱜ, ᱩᱱᱤᱭᱟᱜ ᱞᱤᱯᱷᱩᱨ, ᱯᱟᱭᱜᱚᱱ, ᱠᱚᱞᱜᱟ ᱢᱚᱧᱪᱚᱯᱩᱨᱤ ᱤᱫᱤ ᱢᱮ ᱫᱩ᱾ ᱱᱚᱣᱟ ᱥᱟᱯᱟᱵ ᱥᱟᱡᱮ ᱜᱮ ᱟᱵᱚ ᱤᱧᱟᱹᱜ ᱥᱟᱹᱲᱤᱛᱮ ᱫᱷᱩᱛᱤ ᱦᱚᱪᱚ ᱠᱚᱢ᱾" ᱠᱚᱲᱟ ᱦᱚᱯᱚᱱ ᱨᱮᱜᱮ ᱴᱷᱟᱹᱠᱩᱨ ᱡᱤᱣᱤᱭᱟᱜ ᱫᱚ ᱡᱤᱣᱤ ᱫᱟᱲᱮ ᱫᱚ ᱢᱮᱱᱟᱜᱼᱟ᱾ ᱡᱤᱣᱤ ᱫᱟᱲᱮ ᱨᱮᱱᱟᱜ ᱟᱭᱳ ᱴᱷᱮᱱ ᱢᱟ ᱯᱟᱞᱟᱣ ᱫᱟᱲᱮ ᱢᱮᱱᱟᱜᱼᱟ, ᱵᱟᱵᱟ ᱴᱷᱮᱱ ᱜᱮ ᱢᱮᱱᱟᱜᱼᱟ ᱡᱚᱛᱚ᱾ ᱛᱟᱦᱚᱞᱮ ᱠᱚᱲᱟ ᱦᱚᱯᱚᱱ ᱵᱟᱵᱟ ᱦᱚᱲ ᱴᱷᱮᱱ ᱴᱷᱟᱹᱠᱩᱨ ᱤᱭᱟᱹᱨᱮ ᱡᱚᱛᱚ ᱵᱚᱦᱚᱜ ᱨᱮ ᱠᱚᱞᱜᱟᱭ ᱛᱚᱞ ᱦᱚᱪᱚ ᱠᱮᱫ ᱠᱚᱣᱟ, ᱰᱟᱸᱰᱟ ᱨᱮ ᱯᱟᱭᱜᱚᱱᱮ ᱛᱚᱞ ᱦᱚᱪᱚ ᱠᱮᱫ ᱠᱚᱣᱟ, ᱡᱟᱸᱜᱟ ᱨᱮ ᱞᱤᱯᱷᱩᱨᱮ ᱛᱚᱞ ᱦᱚᱪᱚ ᱠᱮᱫ ᱠᱚᱣᱟ, ᱟᱵᱟᱨ ᱟᱭᱳᱣᱟᱜ ᱯᱟᱹᱭᱲᱤ ᱦᱚᱨᱚᱜ ᱦᱚᱪᱚ ᱠᱮᱫ ᱠᱚᱣᱟ, ᱢᱩ ᱨᱮ ᱢᱩᱫᱟᱹᱢ, ᱞᱩᱛᱩᱨ ᱨᱮ ᱢᱟᱹᱠᱲᱤ, ᱟᱨ ᱵᱚᱦᱚᱜ ᱨᱮ ᱢᱟᱨᱟᱜ ᱯᱤᱧᱪᱟᱹᱨᱮ ᱛᱚᱞ ᱦᱚᱪᱚ ᱠᱮᱫ ᱠᱚᱣᱟ, ᱡᱚᱛᱚ ᱢᱤᱫ ᱚᱝᱜᱚ ᱨᱮᱜᱮ ᱴᱷᱟᱹᱠᱩᱨ ᱟᱨ ᱴᱷᱟᱹᱠᱨᱟᱹᱱ ᱠᱚ ᱥᱟᱡᱽ ᱮᱱᱟ᱾ ᱱᱚᱜᱼᱚᱭ ᱴᱷᱟᱹᱠᱩᱨ ᱴᱷᱟᱹᱠᱨᱟᱹᱱ ᱥᱟᱡᱽ ᱠᱟᱛᱮ ᱚᱱᱟ ᱥᱚᱝᱠᱤᱨᱛᱚᱱᱮᱫ ᱫᱚ ᱱᱚᱣᱟ ᱥᱮᱨᱢᱟᱯᱩᱨᱤ ᱠᱷᱚᱱ ᱴᱷᱟᱹᱠᱩᱨ ᱴᱷᱟᱹᱠᱨᱟᱹᱱ ᱴᱷᱟᱹᱠᱩᱨ ᱡᱤᱣᱤ ᱩᱫᱩᱜ ᱟᱫᱮᱭᱟ᱾ ᱱᱚᱜᱼᱚᱭ ᱟᱞᱟᱝᱟᱜ ᱠᱚ ᱜᱟᱦᱟᱣ ᱫᱚ᱾ ᱧᱮᱞ ᱢᱮ, ᱟᱞᱟᱝᱟᱜ ᱠᱚ ᱥᱟᱯᱟᱵ ᱠᱚ ᱦᱚᱨᱚᱜ ᱠᱟᱫᱟ᱾ ᱟᱵᱚ ᱱᱚᱜᱼᱚ ᱱᱚᱣᱟ ᱨᱮᱱᱟᱜ ᱡᱟᱦᱟᱸ ᱢᱮᱱᱟᱜ ᱫᱚ, ᱚᱱᱟ ᱵᱷᱩᱣᱟᱹᱝ ᱫᱚ ᱢᱟᱹᱱᱢᱤᱭᱟᱜ ᱡᱤᱣᱤ ᱨᱮᱱᱟᱜ ᱨᱟᱹᱲ ᱠᱟᱱᱟ, ᱞᱟᱹᱭ ᱠᱮᱫ ᱜᱮᱭᱟ ᱵᱚᱱ᱾ ᱩᱱᱤᱭᱟᱜ ᱫᱚ ᱦᱚᱲᱢᱚ ᱠᱟᱱᱟ᱾ ᱠᱟᱸᱥᱟ ᱫᱚ ᱢᱟᱹᱱᱢᱤᱭᱟᱜ ᱪᱚᱴ, ᱥᱮᱨᱢᱟ ᱪᱚᱴ ᱨᱮᱱᱟᱜ ᱢᱤᱫᱴᱟᱝ ᱚᱱᱟ ᱠᱟᱸᱥᱟᱭ ᱜᱩᱨᱩ ᱢᱮᱱᱟᱭᱟ, ᱩᱱᱤ ᱠᱟᱱᱟᱭ᱾ ᱟᱨ ᱱᱚᱜᱼᱚᱭ ᱚᱱᱟ ᱥᱟᱡᱽ ᱠᱟᱛᱮ ᱠᱟᱸᱥᱟ ᱟᱨ ᱵᱷᱩᱣᱟᱹᱝ ᱟᱛᱮ ᱥᱩᱱᱩᱢ ᱥᱤᱸᱫᱩᱨ ᱟᱥᱮᱱ ᱞᱟᱹᱜᱤᱫ ᱜᱮ ᱫᱟᱸᱥᱟᱭ ᱨᱮᱱᱟᱜ ᱥᱚᱢᱚᱭ ᱦᱩᱭᱱᱟ᱾ ᱜᱚᱴᱟ ᱟᱹᱛᱩ ᱟᱹᱛᱩ ᱟᱥᱮᱱ ᱠᱮᱫᱟ, ᱡᱟᱦᱟᱸ ᱚᱲᱟᱜ ᱨᱮᱠᱚ ᱟᱬᱜᱚᱱ ᱥᱮᱱᱚᱜᱼᱟ ᱢᱟᱹᱡᱷᱤ ᱛᱷᱟᱱ ᱨᱮᱱᱟᱜ ᱯᱟᱥ ᱨᱮ, ᱢᱟᱹᱡᱷᱤ ᱩᱱᱠᱩ ᱥᱩᱱᱩᱢ ᱥᱤᱸᱫᱩᱨ ᱠᱚ ᱟᱬᱜᱚᱭᱟ, ᱢᱟᱱᱮ ᱴᱷᱟᱹᱠᱩᱨ ᱴᱷᱟᱹᱠᱨᱟᱹᱱ ᱨᱮᱱᱟᱜ ᱥᱩᱱᱩᱢ ᱥᱤᱸᱫᱩᱨ ᱢᱚᱧᱪᱚᱯᱩᱨᱤ ᱛᱮᱠᱚ ᱟᱬᱜᱚ ᱠᱮᱫᱟ ᱠᱚ᱾ ᱱᱚᱜᱼᱚ ᱱᱚᱣᱟ ᱫᱟᱸᱥᱟᱭ ᱵᱟᱨ ᱞᱮᱠᱟᱱᱟ᱾ ᱱᱚᱣᱟ ᱫᱟᱸᱥᱟᱭ ᱫᱚ ᱦᱟᱨᱢᱳᱱᱤᱭᱟᱢ ᱟᱛᱮ ᱵᱟᱠᱚ ᱮᱱᱮᱡ ᱤᱭᱟᱹᱭᱟ, ᱰᱨᱟᱢ ᱟᱛᱮ ᱦᱚᱸ ᱵᱟᱠᱚ ᱨᱩᱭᱟ, ᱵᱷᱩᱣᱟᱹᱝ ᱨᱮᱱᱟᱜ ᱜᱮ ᱛᱟᱲ ᱱᱚᱣᱟ ᱫᱚ᱾ ᱱᱚᱣᱟ ᱫᱚ ᱫᱚᱢᱮ ᱮᱢᱟᱱ ᱠᱤᱪᱷᱩ ᱫᱚᱢᱮ ᱢᱤᱭᱩᱡᱤᱠ ᱨᱮᱱᱟᱜ ᱞᱟᱹᱠᱛᱤ ᱜᱮ ᱵᱟᱹᱱᱩᱜᱼᱟ᱾ ᱛᱤᱨᱭᱳ ᱵᱟᱱᱟᱢᱟᱜᱼᱟ ᱠᱚ, ᱚᱱᱟ ᱥᱚᱸᱜᱮ ᱠᱤᱸᱫᱽᱨᱤ ᱵᱟᱱᱟᱢ, ᱫᱮᱱ ᱛᱤ ᱫᱟᱹᱭ, ᱫᱮᱱ ᱛᱤᱧ ᱫᱟᱹᱭ, ᱨᱤ ᱨᱤ ᱛᱤ ᱨᱤ ᱛᱤ ᱨᱤ ᱛᱤ ᱛᱤᱨᱭᱳ, ᱠᱤᱸᱫᱽᱨᱤ ᱵᱟᱱᱟᱢ ᱫᱚ᱾ ᱛᱟᱦᱞᱮ ᱚᱱᱟ ᱥᱮᱨᱮᱧ ᱨᱮᱜᱮ ᱢᱮᱱᱟᱜᱼᱟ, ᱚᱱᱟ ᱛᱤᱨᱭᱳ ᱨᱮᱱᱟᱜ ᱠᱟᱛᱷᱟ ᱢᱮᱱᱟᱜᱼᱟ᱾ ᱡᱷᱟᱹᱭ ᱨᱮᱱᱟᱜ ᱥᱮᱞᱢᱟ ᱚᱛᱢᱟ ᱯᱟᱛᱟᱞ ᱨᱮ ᱜᱩᱨᱩ ᱦᱚᱸ ᱵᱷᱩᱣᱟᱹᱝ ᱥᱟᱰᱮ ᱠᱟᱱ, ᱥᱮᱨᱢᱟ ᱪᱚᱴᱮ ᱨᱮ ᱪᱮᱞᱟ ᱦᱚᱸ ᱠᱟᱸᱥᱟᱭ ᱨᱟᱣᱟᱜ ᱠᱟᱱ᱾ ᱥᱮᱨᱮᱧ ᱨᱮᱜᱮ ᱥᱟᱯᱟᱵ ᱨᱮᱱᱟᱜ ᱠᱟᱛᱷᱟ ᱢᱮᱱᱟᱜᱼᱟ᱾ ᱱᱚᱣᱟ ᱡᱟᱦᱟᱸ ᱵᱚᱦᱚᱜ ᱨᱮ ᱠᱚᱞᱜᱟ ᱠᱚ ᱨᱩ ᱢᱮᱱᱫᱚ, ᱱᱚᱣᱟ ᱫᱚ ᱴᱷᱟᱹᱠᱩᱨᱟᱜ ᱥᱟᱯᱟᱵ ᱠᱟᱱᱟ᱾ ᱱᱩᱭ ᱫᱚ ᱴᱷᱟᱹᱠᱩᱨ ᱫᱚ ᱥᱮᱸᱜᱮᱞ ᱛᱤ ᱛᱮᱠᱚ ᱢᱮᱛᱟᱭᱟ᱾ ᱚᱱᱟᱛᱮ ᱩᱱᱠᱩ ᱫᱚ ᱢᱚᱧᱪᱚᱯᱩᱨᱤ ᱨᱮ ᱢᱟᱨᱟᱜ ᱨᱩᱯ ᱨᱮ ᱢᱮᱱᱟᱭ ᱠᱷᱟᱹᱛᱤᱨ ᱛᱮ ᱚᱱᱟ ᱠᱚᱞᱜᱟ ᱦᱚᱸᱠᱚ ᱚᱱᱮ ᱵᱚᱦᱚᱜ ᱨᱮᱠᱚ ᱛᱚᱞᱟ᱾ ᱟᱨᱦᱚᱸ ᱱᱚᱣᱟ ᱢᱤᱫᱴᱟᱝ, ᱱᱚᱣᱟ ᱫᱟᱸᱥᱟᱭ ᱨᱮᱱᱟᱜ ᱵᱟᱨ ᱨᱚᱠᱚᱢ ᱮᱱᱮᱡ ᱢᱮᱱᱟᱜ ᱛᱟᱵᱚᱱᱟ᱾ ᱢᱤᱫᱴᱟᱝ ᱦᱩᱭᱩᱜ ᱠᱟᱱᱟ ᱵᱷᱩᱣᱟᱹᱝ ᱨᱮᱱᱟᱜ ᱫᱟᱸᱥᱟᱭ, ᱚᱱᱟ ᱫᱚ ᱵᱷᱩᱣᱟᱹᱝ ᱮᱱᱮᱡ ᱠᱚ ᱞᱟᱹᱭᱟ, ᱟᱨ ᱢᱤᱫᱴᱟᱝ ᱫᱚ ᱞᱚᱵᱚᱭ ᱮᱱᱮᱡ ᱠᱚ ᱞᱟᱹᱭᱟ᱾ ᱞᱚᱵᱚᱭ ᱫᱚ ᱛᱤ ᱨᱮ ᱚᱱᱟ ᱤᱭᱟᱹ ᱠᱚ ᱥᱟᱵ ᱠᱟᱜᱼᱟ, ᱢᱟᱨᱟᱜ ᱯᱤᱧᱪᱟᱹᱨ ᱥᱟᱵ ᱠᱟᱛᱮᱫ, ᱟᱨ ᱵᱚᱦᱚᱜ ᱨᱮᱦᱚᱸ ᱠᱚ ᱛᱚᱞᱟ, ᱛᱤ ᱨᱮ ᱥᱟᱵ ᱠᱟᱛᱮᱫ ᱠᱚ ᱱᱩᱠᱩ ᱫᱚ ᱚᱱᱟ ᱮᱠᱮᱱ ᱠᱟᱸᱥᱟ ᱟᱛᱮ ᱠᱚ ᱱᱩᱠᱩ ᱞᱟᱦᱟᱜ ᱟᱠᱚ, ᱛᱟᱭᱚᱢᱚᱜ ᱟᱠᱚ, ᱵᱷᱩᱣᱟᱹᱝ ᱵᱟᱝ ᱛᱟᱦᱮᱱᱟ᱾ ᱚᱱᱟ ᱫᱤᱥᱚᱢ ᱨᱮᱱᱟᱜ ᱡᱟᱦᱟᱸ, ᱚᱱᱟ ᱫᱚ ᱦᱟᱱᱟ ᱢᱟᱨᱮ ᱫᱤᱥᱚᱢ ᱨᱮ ᱠᱟᱱᱟ᱾ ᱢᱟᱨᱮ ᱫᱤᱥᱚᱢ ᱫᱚ ᱵᱚᱞᱛᱮ ᱱᱚᱣᱟ ᱫᱚ ᱟᱵᱟᱨ ᱫᱩᱢᱠᱟᱹ ᱫᱟᱨᱣᱟᱜ ᱠᱟᱱ ᱫᱚ ᱡᱚᱛᱚ ᱠᱷᱚᱱ ᱢᱟᱨᱟᱝ ᱫᱟᱨᱣᱟᱜ᱾ ᱥᱤᱫᱩ ᱠᱟᱹᱱᱦᱩ ᱡᱟᱦᱟᱸ ᱫᱤᱥᱚᱢ ᱨᱮᱠᱤᱱ ᱩᱯᱮᱞ ᱞᱮᱱ ᱫᱚ, ᱥᱤᱫᱩ ᱠᱟᱹᱱᱦᱩ ᱡᱮ ᱚᱠᱛᱚ ᱠᱤᱱ ᱦᱩᱞ ᱠᱮᱫᱟ, ᱩᱱ ᱚᱠᱛᱚ ᱨᱮ ᱚᱱᱟ ᱫᱤᱥᱚᱢ ᱨᱮ ᱢᱟᱨᱥᱟᱞ ᱞᱚ ᱤᱢᱯᱳᱡᱽ ᱮᱱᱟ, ᱢᱟᱱᱮ ᱢᱤᱞᱤᱴᱟᱨᱤ ᱥᱟᱥᱚᱱ ᱠᱚ ᱡᱟᱹᱨᱤ ᱠᱮᱫᱟ᱾ ᱟᱵᱚ ᱦᱚᱲ ᱠᱚ ᱱᱟᱥᱟᱣ ᱠᱮᱫ ᱵᱚᱱᱟ, ᱜᱚᱡ ᱠᱮᱫ ᱵᱚᱱᱟ ᱠᱚ᱾ ᱱᱩᱠᱩ ᱵᱨᱤᱴᱤᱥ ᱠᱚᱠᱚ ᱵᱩᱡᱽ ᱠᱮᱫᱟ ᱡᱮ ᱱᱩᱠᱩᱣᱟᱜ ᱛᱩᱢᱫᱟᱜ ᱴᱟᱢᱟᱠ ᱨᱮᱜᱽᱲᱟ ᱡᱷᱟᱹᱭ ᱨᱮ ᱟᱨ ᱱᱩᱠᱩᱣᱟᱜ ᱱᱚᱜᱼᱚ ᱱᱟ ᱵᱷᱩᱣᱟᱹᱝ ᱮᱱᱮᱡ ᱨᱮ, ᱱᱚᱣᱟ ᱥᱟᱰᱮ ᱨᱮ ᱱᱩᱠᱩᱣᱟᱜ ᱢᱟᱭᱟᱝ ᱛᱟᱨᱠᱚ ᱠᱟᱛᱮ ᱠᱚ ᱡᱤᱣᱤ ᱟᱞᱟᱭ ᱠᱟᱛᱮ ᱫᱤᱥᱚᱢ ᱨᱮᱠᱚ ᱞᱟᱹᱲᱦᱟᱹᱭ ᱠᱟᱫᱟ᱾ ᱩᱱᱟᱹᱜ ᱤᱝᱨᱮᱡᱽ ᱠᱚ ᱜᱚᱡ ᱮᱫ ᱠᱚᱣᱟ, ᱢᱤᱞᱤᱴᱟᱨᱤ ᱠᱚ ᱜᱚᱡ ᱠᱮᱫ ᱠᱚᱣᱟ, ᱚᱱᱟ ᱫᱤᱥᱚᱢ ᱨᱮ ᱥᱮᱬᱟ ᱴᱟᱢᱟᱠ ᱨᱩ ᱠᱚ ᱵᱚᱱᱫᱚ ᱠᱮᱫ ᱠᱚᱣᱟ᱾ ᱚᱱᱟᱛᱮ ᱢᱟᱭᱟᱝ ᱫᱩᱞᱠᱟᱹᱜ ᱠᱟᱱᱟ, ᱚᱱᱟ ᱵᱷᱩᱣᱟᱹᱝ ᱚᱨᱚᱝ ᱠᱚ ᱵᱚᱱᱫᱚ ᱠᱮᱫ ᱠᱚᱣᱟ᱾ ᱛᱟᱦᱚᱞᱮ ᱠᱷᱟᱱ ᱱᱩᱠᱩ ᱫᱚ ᱩᱠᱩ ᱪᱩᱠᱩ ᱞᱚᱵᱚᱭ ᱞᱚᱵᱚᱭ ᱮᱠᱮᱱᱟᱜ ᱜᱮ ᱱᱩᱠᱩ ᱚᱱᱟ ᱫᱟᱸᱥᱟᱭ ᱨᱮᱱᱟᱜ ᱠᱚ ᱮᱱᱮᱡ ᱠᱮᱫᱟ ᱠᱚ᱾ ᱱᱮᱛᱟᱨ ᱫᱚ ᱚᱱᱟ ᱫᱤᱥᱚᱢ ᱨᱮᱦᱚᱸ ᱥᱮᱬᱟ ᱴᱟᱢᱟᱠ ᱢᱟ ᱵᱟᱹᱱᱩᱜ, ᱠᱟᱹᱴᱤᱡ ᱴᱟᱢᱟᱠ ᱛᱮᱜᱮ ᱩᱠᱩ ᱪᱩᱠᱩ ᱨᱮᱱᱟᱜ ᱦᱩᱭ ᱞᱮ ᱡᱟ ᱦᱩᱭᱩᱜ, ᱚᱱᱠᱟᱛᱮ ᱛᱟᱭᱚᱢ ᱫᱟᱨᱟᱢ ᱛᱮ ᱚᱱᱟ ᱠᱟᱛᱷᱟ ᱛᱮ ᱚᱱᱟ ᱫᱤᱥᱚᱢ ᱫᱚ ᱞᱚᱵᱚᱭ ᱮᱱᱮᱡ ᱪᱚᱞ ᱢᱮᱱᱟᱜᱼᱟ, ᱟᱨ ᱵᱟᱹᱠᱤ ᱫᱤᱥᱚᱢ ᱠᱚᱨᱮ ᱫᱚ ᱚᱸᱰᱮ ᱫᱚ ᱵᱷᱩᱣᱟᱹᱝ ᱪᱚᱞ ᱢᱮᱱᱟᱜᱼᱟ᱾ ᱱᱚᱜᱼᱚ ᱱᱚᱝᱠᱟᱛᱮ ᱟᱵᱚ ᱫᱚ ᱩᱱᱠᱩ ᱠᱮᱥᱤᱭᱳ ᱥᱮ ᱵᱟᱱᱟᱢ ᱥᱮ ᱦᱟᱱᱟ ᱱᱟᱣᱟ ᱨᱮᱱᱟᱜ ᱥᱟᱯᱟᱵ ᱨᱮᱱ ᱦᱚᱲ ᱠᱚ ᱞᱟᱹᱠᱛᱤ ᱵᱟᱹᱱᱩᱜ ᱛᱟᱵᱚᱱᱟ, ᱱᱚᱜᱼᱚᱭ ᱛᱟᱵᱚᱱ ᱟᱵᱚᱣᱟᱜ᱾ ᱛᱮᱦᱮᱧ ᱫᱚᱵᱚᱱ ᱟᱸᱡᱚᱢ ᱠᱮᱫᱟ ᱡᱟᱦᱟᱸ ᱫᱚ ᱫᱟᱸᱥᱟᱭ ᱱᱮᱥ ᱫᱚ ᱢᱤᱫᱴᱮᱱ ᱪᱟᱸᱫᱳ ᱨᱮ ᱧᱩᱨᱩᱜ ᱠᱟᱱᱟ, ᱚᱠᱟ ᱞᱮᱠᱟ ᱠᱷᱟᱡ ᱚᱱᱟ ᱵᱚᱱ ᱟᱸᱡᱚᱢ ᱠᱮᱫᱟ᱾ ᱟᱨᱚ ᱫᱟᱸᱥᱟᱭ ᱫᱚ ᱪᱮᱫᱟᱜ ᱦᱩᱭ ᱠᱟᱱᱟ, ᱫᱟᱸᱥᱟᱭ ᱨᱮ ᱥᱟᱯᱟᱵ ᱪᱮᱫᱟᱜ, ᱫᱟᱸᱥᱟᱭ ᱨᱮ ᱚᱠᱟ ᱚᱠᱟ ᱨᱮᱵᱚᱱ ᱮᱱᱮᱡᱼᱟ ᱥᱮ ᱫᱟᱬᱟᱱ ᱵᱚᱱ ᱪᱟᱞᱟᱜᱼᱟ, ᱟᱨᱦᱚᱸ ᱫᱟᱸᱥᱟᱭ ᱨᱮ ᱦᱟᱺᱰᱤ ᱯᱟᱹᱣᱨᱟᱹ ᱧᱩ ᱠᱟᱛᱮ ᱟᱹᱰᱤ ᱫᱟᱢᱟᱱ ᱠᱟᱛᱷᱟ ᱜᱮ ᱢᱮᱱ ᱥᱚᱫᱚᱨ ᱠᱮᱫ ᱛᱟᱵᱚᱱᱟ᱾ ᱟᱨᱚ ᱫᱟᱸᱥᱟᱭ ᱨᱮ ᱢᱟᱱᱮ ᱮᱱᱮᱡ ᱠᱟᱹᱴᱤᱡ ᱦᱟᱹᱴᱤᱧ ᱠᱟᱱ ᱛᱟᱵᱚᱱᱟ, ᱚᱠᱟ ᱥᱮᱫ ᱚᱠᱟ ᱞᱮᱠᱟ, ᱚᱱᱟ ᱦᱚᱸ ᱜᱩᱨᱩ ᱵᱟᱵᱟ ᱢᱮᱱ ᱥᱚᱫᱚᱨ ᱠᱮᱫ ᱛᱟᱵᱚᱱᱟᱭ᱾ ᱛᱮᱦᱮᱧ ᱫᱚ ᱟᱸᱡᱚᱢ ᱠᱮᱫᱟ ᱵᱚᱱ ᱡᱟᱦᱟᱸ ᱫᱟᱸᱥᱟᱭ ᱤᱫᱤ ᱠᱟᱛᱮ ᱳᱰᱤᱭᱟᱨᱯᱟᱛ ᱜᱩᱨᱩ ᱵᱟᱵᱟ, ᱥᱟᱭᱫᱚᱢ ᱜᱩᱨᱩ ᱵᱟᱵᱟ ᱢᱮᱱ ᱥᱚᱫᱚᱨ ᱠᱮᱫᱟᱭ᱾ ᱟᱹᱰᱤ ᱟᱹᱰᱤ ᱥᱟᱨᱦᱟᱣ ᱜᱩᱨᱩ ᱵᱟᱵᱟ, ᱡᱚᱦᱟᱨ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱪᱟᱵᱟ ᱠᱮᱫ ᱟᱢ ᱛᱚ, ᱪᱟᱵᱟ ᱠᱮᱫ ᱠᱷᱟᱡ ᱫᱚ᱾